ᱤᱧ ᱚᱠᱚᱭ ᱠᱟᱱᱟ? ᱚᱠᱚᱭ ᱠᱟᱱᱟ ᱤᱧ? ᱛᱷᱟᱱᱟ ᱨᱮ ᱤᱧ ᱡᱮᱦᱮᱞ ᱦᱚᱪᱚ ᱞᱤᱫᱤᱧᱟ, ᱛᱷᱟᱱᱟ ᱨᱮ ᱟᱢ᱾ ᱟᱨ ᱱᱤᱛᱚᱜ ᱮᱢ ᱤᱫᱤᱭᱮᱫᱮᱭᱟ? ᱦᱮᱸ? ᱟᱨ ᱵᱷᱟᱜᱮ ᱪᱤᱠᱟᱹᱭ? ᱦᱮᱸ? ᱠᱟᱭ ᱵᱷᱟᱜᱮ ᱪᱚ? ᱵᱷᱟᱜᱮ ᱪᱤᱠᱟᱹᱭ? ᱦᱮᱸ, ᱥᱟᱹᱦᱤ ᱢᱮ᱾ ᱠᱟᱭ ᱵᱷᱟᱜᱮ ᱪᱚ? ᱠᱟᱭ ᱵᱷᱟᱜᱮ? ᱦᱮᱸ? ᱵᱟᱝ, ᱟᱞᱚᱢ ᱫᱟᱞᱮᱧᱟ᱾ ᱟᱞᱚᱢ ᱫᱟᱞᱮᱧᱟ᱾ ᱟᱞᱚᱢ ᱫᱟᱞᱮᱧᱟ᱾ ᱟᱞᱚᱢ ᱫᱟᱞᱮᱧᱟ᱾ ᱱᱟ, ᱱᱟ, ᱱᱟ᱾ ᱟᱞᱚᱢ ᱫᱟᱞᱮᱧᱟ᱾ ᱱᱟ, ᱱᱟ, ᱢᱟᱨ ᱢᱚᱛ, ᱢᱟᱨ ᱢᱚᱛ᱾ ᱟᱞᱚᱢ ᱫᱟᱞᱮᱧᱟ᱾ ᱱᱟ, ᱱᱟ, ᱢᱟᱨᱮ ᱱᱟ, ᱢᱟᱨᱮ ᱱᱟ, ᱢᱟᱨᱮ ᱱᱟ᱾ ᱪᱟᱞᱟᱜ, ᱵᱟᱹᱧ ᱪᱟᱞᱟᱜ ᱚᱲᱟᱜ, ᱤᱧ ᱫᱚᱧ ᱪᱟᱞᱟᱜ ᱜᱮᱭᱟ ᱚᱲᱟᱜ᱾ ᱫᱮᱞᱟ, ᱩᱱ ᱡᱚᱠᱷᱚᱱ ᱪᱮᱫᱟᱜ ᱛᱷᱟᱱᱟ ᱠᱷᱚᱱ ᱵᱮᱱ ᱫᱟᱹᱲ ᱠᱮᱫᱟ? ᱪᱮᱫᱟᱜ ᱵᱟᱵᱮᱱ ᱥᱟᱹᱦᱤ ᱤᱭᱟᱹ ᱥᱮᱱ ᱮᱱᱟ ᱚᱸᱰᱮ? ᱦᱮᱸ? अब रानी ओना ना पकड़ो जी, बोल लगो पकड़ो तब पकड़ लो छी। अब तो भाषण कर देले साले। ᱪᱮᱫ ᱵᱚᱞᱮ ᱵᱮᱱ ᱵᱩᱡᱷᱟᱹᱣ ᱠᱮᱫᱟ? बुझला? ले जाओ, ले जाओ। ले जाओ, ले जाओ। भाग तो, तो फानू बोले ना। हाँ, ठीक। हाँ। भाग तो, तो बोले थे। कहाँ भगतो? हाँ। घर ढुकी ले आनबो। कहाँ गेलै? छाड़ा कहाँ गेलै? कहाँ गेलो घर तोरा? सारे पानी। सारे पानी। सारे पानी लो तो भागे छी ने, जब देख, हके रहल छो तो? हाँ, हमें हकाए छो। हाँ, तो भागे, भागे छो। छोड़ी के ले भागे छो। ᱛᱤᱱᱟᱹᱜ ᱯᱚᱭᱥᱟᱢ ᱮᱢ ᱦᱚᱪᱚ ᱠᱮᱫᱮᱭᱟ ᱛᱷᱟᱱᱟ ᱨᱮ? थाना दे फोन करी का, एक बोल कि भागो हमरा बेटी के लेके। फसावन के। ᱤᱧᱟᱹᱜ ᱩᱱ ᱡᱚᱠᱷᱚᱱ ᱫᱚ ᱵᱟᱢ ᱠᱷᱚᱡᱽ ᱞᱮᱫᱮᱭᱟ᱾ ᱱᱤᱛᱚᱜ ᱫᱚ ᱵᱟᱜᱟᱱ ᱪᱟᱞᱟᱜ ᱱᱤᱛᱚᱜ᱾ ᱟᱨ ᱵᱷᱟᱜᱽᱜᱚ ᱫᱚ ᱦᱮᱸ, ᱦᱟᱛᱟᱣ ᱦᱮᱸ, ᱦᱮᱸ, ᱦᱮᱸ᱾ हमरा के खाली बोली ना। ᱰᱟᱞᱮ ᱢᱮ᱾ ନେ ᱢᱟ᱾ ᱠᱟᱝᱢᱟᱲᱟ ᱜᱷᱚᱨ ᱦᱚᱞᱚ ᱱᱟ᱾ ᱮ, ᱜᱷᱚᱨ ᱠᱟᱱᱟ ᱦᱚᱞᱚ ᱛᱚᱨᱟ? हाँ, हाँ। ᱵᱟᱯᱞᱟ करवा दे, ᱵᱟᱯᱞᱟ, ᱵᱟᱯᱞᱟ᱾ मारी के मारे दे, नहीं करते ᱵᱟᱯᱞᱟ ते। ᱦᱮᱸ, ᱢᱟ ᱛᱟᱦᱮᱸ ᱦᱚᱪᱚ᱾ ᱵᱟᱯᱞᱟ ᱱᱮ ᱠᱟᱨᱛᱮ, ᱵᱟᱯᱮ ᱠᱟᱨᱛᱮ᱾